ᱡᱚᱦᱟᱨ ᱜᱮ ᱜᱟᱛᱮ ᱠᱚ, ᱛᱟᱨᱟᱥ ᱡᱤᱵᱚᱱ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱵᱷᱟᱨᱚᱛᱤᱭᱚ ᱥᱚᱝᱵᱤᱫᱷᱟᱱ ᱵᱷᱟᱜᱽ 1 ᱨᱮᱱᱟᱜ ᱠᱟᱛᱷᱟ ᱠᱚ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱵᱷᱟᱨᱚᱛᱤᱭᱚ ᱥᱚᱝᱵᱤᱫᱷᱟᱱ ᱨᱮᱭᱟᱜ ᱯᱨᱚᱛᱷᱚᱢ ᱵᱷᱟᱜᱽ ᱫᱚ 1 ᱠᱷᱚᱱ 4 ᱫᱷᱟᱹᱵᱤᱡ ᱢᱮᱱᱟᱜᱼᱟ᱾ ᱵᱷᱟᱨᱚᱛᱤᱭᱚ ᱥᱚᱝᱜᱷ ᱟᱨ ᱚᱱᱟ ᱨᱮᱭᱟᱜ ᱴᱚᱴᱷᱟ ᱵᱟᱵᱚᱛ ᱜᱟᱞᱚᱪ ᱦᱩᱭ ᱟᱠᱟᱱᱟ᱾ ᱚᱱᱩᱪᱷᱮᱫ 1, ᱱᱚᱣᱟ ᱚᱱᱩᱪᱷᱮᱫ ᱨᱮᱫᱚ ᱢᱮᱱ ᱦᱩᱭ ᱟᱠᱟᱱᱟ, ᱤᱱᱰᱤᱭᱟ ᱢᱟᱱᱮ ᱵᱷᱟᱨᱚᱛ, ᱵᱷᱟᱨᱚᱛ ᱫᱚ ᱨᱟᱡᱽ ᱨᱮᱭᱟᱜ ᱥᱚᱝᱜᱷ ᱠᱟᱱᱟ᱾ India, that is Bharat, is a union of state. ᱱᱚᱰᱮ ᱵᱷᱟᱨᱚᱛᱤᱭᱚ ᱥᱚᱝᱜᱷ ᱟᱨ ᱵᱷᱟᱨᱚᱛ ᱨᱮᱭᱟᱜ ᱴᱚᱴᱷᱟ, ᱴᱮᱨᱤᱴᱚᱨᱤ ᱚᱯᱷ ᱤᱱᱰᱤᱭᱟ ᱵᱟᱵᱚᱛ ᱢᱮᱱ ᱟᱠᱟᱱᱟ᱾ ᱥᱚᱝᱜᱷ ᱢᱟᱱᱮ ᱫᱚ ᱥᱟᱸᱜᱮ ᱨᱟᱡᱽ ᱟᱨ ᱠᱮᱱᱫᱨᱚ ᱥᱟᱥᱤᱛ ᱯᱨᱚᱫᱮᱥ ᱨᱮᱭᱟᱜ ᱢᱤᱫ ᱧᱩᱛᱩᱢ ᱵᱷᱟᱨᱚᱛ᱾ ᱚᱱᱩᱪᱷᱮᱫ 2, ᱱᱚᱣᱟ ᱚᱱᱩᱪᱷᱮᱫ ᱨᱮᱫᱚ ᱱᱟᱣᱟ ᱯᱚᱱᱚᱛ ᱭᱟᱱᱮ ᱨᱟᱡᱽ ᱛᱮᱭᱟᱨ ᱟᱨ ᱚᱱᱟᱨᱮ ᱥᱮᱞᱮᱫᱚᱜ ᱥᱮ ᱵᱷᱤᱛᱟᱹᱨ ᱟᱫᱮᱨ ᱵᱟᱵᱚᱛ ᱢᱮᱱ ᱟᱠᱟᱱᱟ᱾ ᱵᱷᱟᱥᱟ ᱪᱮᱛᱟᱱ ᱨᱮ ᱵᱷᱮᱜᱟᱨᱚᱜ ᱨᱟᱡᱽ ᱨᱮᱱᱟᱜ ᱚᱫᱷᱤᱠᱟᱨ ᱫᱚ ᱱᱚᱣᱟ ᱚᱱᱩᱪᱷᱮᱫ ᱨᱮᱜᱮ ᱢᱮᱱᱟᱜᱼᱟ᱾ ᱵᱷᱟᱥᱟ ᱪᱮᱛᱟᱱ ᱨᱮ ᱵᱷᱮᱜᱟᱨᱚᱜ ᱯᱨᱚᱛᱷᱚᱢ ᱨᱟᱡᱽ ᱫᱚ ᱟᱱᱫᱷᱨᱚ ᱯᱨᱚᱫᱮᱥ, 22 ᱰᱤᱥᱮᱢᱵᱚᱨ 1953 ᱥᱚᱝᱥᱳᱫᱷᱚᱱ ᱨᱮ᱾ ᱵᱷᱟᱥᱟ ᱪᱮᱛᱟᱱ ᱨᱮ ᱴᱷᱟᱹᱣᱠᱟᱹ ᱠᱟᱛᱮ ᱵᱷᱟᱨᱚᱛ ᱨᱮᱭᱟᱜ 14 ᱜᱚᱴᱟᱝ ᱨᱟᱡᱽ ᱟᱨ ᱪᱷᱚ ᱜᱚᱴᱟᱝ ᱠᱮᱱᱫᱨᱚ ᱥᱟᱥᱤᱛ ᱯᱨᱚᱫᱮᱥ ᱛᱮᱭᱟᱨ ᱦᱩᱭ ᱟᱠᱟᱱᱟ᱾ ᱱᱚᱣᱟ ᱚᱱᱩᱪᱷᱮᱫ ᱞᱮᱠᱟᱛᱮ ᱥᱚᱝᱥᱚᱫ ᱱᱟᱣᱟ ᱨᱟᱡᱽ ᱮ ᱥᱛᱷᱟᱯᱚᱱᱟ ᱫᱟᱲᱮᱭᱟᱜᱼᱟ ᱟᱨ ᱱᱟᱣᱟ ᱨᱟᱡᱽ ᱫᱚ ᱠᱟᱹᱱᱩᱱ ᱟᱫᱷᱟᱨ ᱛᱮ ᱵᱷᱟᱨᱚᱛ ᱨᱮᱭ ᱥᱛᱷᱟᱯᱤᱛ ᱫᱟᱲᱮᱭᱟᱜᱼᱟ᱾ ᱱᱤᱛᱚᱜ ᱵᱷᱟᱨᱚᱛ ᱫᱤᱥᱚᱢ ᱨᱮ 28 ᱜᱚᱴᱟᱝ ᱨᱟᱡᱽ ᱟᱨ ᱱᱚ ᱜᱚᱴᱟᱝ ᱠᱮᱱᱫᱨᱚ ᱥᱟᱥᱤᱛ ᱯᱨᱚᱫᱮᱥ ᱢᱮᱱᱟᱜᱼᱟ᱾ ᱚᱱᱩᱪᱷᱮᱫ 3, ᱱᱚᱣᱟ ᱚᱱᱩᱪᱷᱮᱫ ᱨᱮᱫᱚ ᱱᱟᱣᱟ ᱨᱟᱡᱽ ᱛᱮᱭᱟᱨ ᱟᱨ ᱨᱟᱡᱽ ᱨᱮᱭᱟᱜ ᱧᱩᱛᱩᱢ ᱥᱮ ᱥᱤᱢᱟᱹ ᱵᱚᱫᱚᱞ ᱵᱟᱝᱠᱷᱟᱱ ᱴᱚᱴᱷᱟ ᱠᱚᱨᱮᱱᱟᱜ ᱵᱚᱫᱚᱞ ᱵᱟᱵᱚᱛ ᱢᱮᱱ ᱟᱠᱟᱱᱟ᱾ ᱵᱷᱟᱨᱚᱛᱤᱭᱚ ᱥᱚᱝᱵᱤᱫᱷᱟᱱ ᱞᱮᱠᱟᱛᱮ ᱱᱟᱣᱟ ᱨᱟᱡᱽ ᱛᱮᱭᱟᱨ ᱥᱮ ᱨᱟᱡᱽ ᱨᱮᱭᱟᱜ ᱥᱤᱢᱟᱹ ᱵᱚᱫᱚᱞ ᱨᱮᱱᱟᱜ ᱚᱫᱷᱤᱠᱟᱨ ᱫᱚ ᱥᱚᱝᱥᱚᱫᱟᱜ ᱢᱮᱱᱟᱜᱼᱟ᱾ ᱨᱟᱡᱽ ᱨᱮᱭᱟᱜ ᱧᱩᱛᱩᱢ, ᱥᱤᱢᱟᱹ, ᱴᱷᱟᱶ ᱵᱚᱫᱚᱞ ᱟᱨ ᱱᱟᱣᱟ ᱨᱟᱡᱽ ᱛᱮᱭᱟᱨ ᱨᱮᱭᱟᱜ ᱠᱟᱹᱱᱩᱱ ᱫᱚ ᱨᱟᱥᱴᱨᱚᱯᱚᱛᱤᱭᱟᱜ ᱛᱤ ᱨᱮ ᱢᱮᱱᱟᱜᱼᱟ᱾ ᱚᱱᱟ ᱞᱮᱠᱟᱛᱮ ᱥᱚᱝᱥᱚᱫ ᱨᱮᱜᱮ ᱨᱟᱠᱟᱵ ᱜᱟᱱᱚᱜᱼᱟ᱾ ᱥᱚᱝᱥᱚᱫ ᱦᱚᱛᱮᱛᱮ ᱡᱟᱦᱟᱸ ᱨᱟᱡᱽ ᱨᱮᱭᱟᱜ ᱧᱩᱛᱩᱢ, ᱥᱤᱢᱟᱹ ᱵᱟᱝᱠᱷᱟᱱ ᱴᱚᱴᱷᱟ ᱠᱚ ᱨᱮᱱᱟᱜ ᱢᱤᱫᱴᱟᱝ ᱵᱟᱝᱠᱷᱟᱱ ᱢᱤᱫᱴᱟᱝ ᱠᱷᱚᱱ ᱥᱟᱸᱜᱮ ᱠᱚ ᱢᱤᱞᱟᱹᱣ ᱠᱟᱛᱮ ᱱᱟᱣᱟ ᱨᱟᱡᱽ ᱛᱮᱭᱟᱨ ᱨᱮᱭᱟᱜ ᱚᱫᱷᱤᱠᱟᱨ ᱮ ᱮᱢᱟ ᱠᱚ ᱠᱟᱱᱟ᱾ ᱚᱱᱩᱪᱷᱮᱫ 4᱾ ᱱᱚᱣᱟ ᱚᱱᱩᱪᱷᱮᱫ ᱨᱮᱫᱚ ᱱᱟᱣᱟ ᱨᱟᱡᱽ ᱛᱮᱭᱟᱨ, ᱨᱟᱡᱽ ᱨᱮᱭᱟᱜ ᱥᱤᱢᱟᱹ ᱵᱚᱫᱚᱞ ᱞᱟᱹᱜᱤᱫ ᱥᱚᱝᱵᱤᱫᱷᱟᱱ ᱨᱮᱭᱟᱜ 1 ᱟᱨ 4 ᱚᱱᱩᱥᱩᱪᱤ ᱥᱩᱫᱷᱨᱟᱹᱣ ᱵᱟᱵᱚᱛ ᱚᱞ ᱟᱠᱟᱱᱟ᱾